ᱠᱚ ᱦᱟᱨᱟ ᱠᱮᱫᱮᱭᱟ᱾ ᱪᱮ ᱦᱟᱨᱟᱭᱮᱱᱟ ᱵᱟᱝ? ᱦᱮᱸ᱾ ᱦᱟᱨᱟ ᱟᱹᱜᱩ ᱠᱚᱢᱮ ᱠᱟᱹᱴᱤᱡ᱾ ᱦᱮᱸ, ᱪᱟᱵᱟᱭᱮᱱᱟ ᱠᱚ ᱩᱱᱠᱩ ᱫᱚ᱾ ᱪᱟᱵᱟᱭᱮᱱᱟ ᱠᱚ? ᱛᱚ ᱪᱤᱠᱟᱹ, ᱚᱠᱟ ᱠᱷᱚᱱ ᱟᱹᱜᱩ ᱠᱚᱣᱟ ᱱᱤᱛᱚᱜ ᱛᱚᱵᱮ? ᱜᱟᱰᱟ ᱨᱮ ᱫᱟᱜ ᱮ ᱟᱲᱟᱜ ᱟᱠᱟᱫ ᱯᱟᱞᱮ ᱰᱮᱢ ᱧᱮᱞᱚᱜ ᱠᱟᱱᱟ ᱚᱱᱠᱟ᱾ ᱪᱟᱱᱰᱤᱞ ᱰᱮᱢ ᱛᱮ ᱚᱸᱰᱮ ᱢᱮᱱᱟᱜ ᱢᱟᱲᱟᱝ ᱨᱮ᱾ ᱫᱟᱠᱟ ᱡᱚᱢ᱾ ᱦᱮᱡ ᱠᱟᱱᱟ ᱥᱟᱥᱚᱱᱰᱤ, ᱥᱟᱥᱚᱱᱰᱤ ᱵᱚᱞ ᱠᱷᱮᱞ᱾ ᱧᱮᱞ ᱟᱛᱮ ᱱᱚᱰᱮ ᱧᱮᱞ ᱠᱚ ᱠᱟᱱᱟ, ᱧᱮᱞ ᱠᱚ ᱦᱮᱡ ᱠᱟᱱᱟ ᱥᱟᱥᱚᱱᱰᱤ᱾ ᱟᱨ ᱯᱞᱮᱭᱟᱨ ᱠᱚ ᱡᱚᱛᱚ ᱠᱚ ᱦᱮᱡ ᱠᱟᱱᱟ᱾ ᱪᱮᱫ ᱠᱟᱱᱟ? ᱢᱚᱥᱞᱟ ᱠᱚ ᱦᱮᱡ ᱠᱟᱱᱟ᱾ ᱱᱚᱰᱮ ᱠᱟᱱᱟ ᱢᱤᱴ ᱢᱚᱥᱟᱞᱟ᱾ ᱦᱮᱞᱳ ᱜᱟᱛᱮ, ᱥᱟᱱᱟᱢ ᱠᱚ ᱡᱚᱦᱟᱨ ᱜᱮ᱾ ᱥᱟᱱᱟᱢ ᱠᱚ ᱥᱟᱹᱜᱩᱱ ᱥᱮᱛᱟᱜ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱹᱛᱩ ᱠᱷᱚᱱ ᱜᱮ᱾ ᱟᱨ ᱱᱚᱛᱮ ᱨᱮ ᱢᱤᱱᱟᱹᱧᱟ ᱠᱩᱞᱦᱤ ᱥᱮᱱ ᱨᱮ, ᱜᱤᱫᱽᱨᱟᱹ ᱠᱚ ᱜᱩᱴᱤ ᱠᱚ ᱠᱷᱮᱞᱮᱜᱼᱟ᱾ ᱯᱟᱹᱦᱤᱞ ᱟᱞᱮ ᱦᱚᱸᱞᱮ ᱠᱷᱮᱞ ᱵᱟᱲᱟᱭᱮᱫ ᱛᱟᱦᱮᱸ ᱜᱮ ᱱᱚᱝᱠᱟ ᱜᱩᱴᱤ᱾ ᱢᱤᱰᱤᱞ ᱠᱚ ᱠᱷᱮᱞᱟ, ᱢᱤᱰᱤᱞ ᱠᱚ ᱢᱮᱛᱟᱜᱼᱟ ᱱᱚᱣᱟ ᱠᱷᱮᱞ ᱴᱟᱜ ᱫᱚ᱾ ᱚᱱᱠᱟ ᱜᱳᱞ ᱜᱷᱮᱨᱟ ᱠᱟᱜᱼᱟ ᱠᱚ ᱟᱨ ᱚᱸᱰᱮ ᱜᱩᱴᱤ ᱠᱚ ᱟᱲᱟᱜ ᱠᱚᱣᱟ᱾ ᱡᱟᱦᱟᱸ ᱛᱤᱱᱟᱹᱜ ᱦᱚᱲ ᱠᱚ ᱠᱷᱮᱞᱟ ᱢᱤᱫᱴᱟᱝ ᱵᱟᱨᱭᱟ ᱠᱟᱛᱮ, ᱚᱱᱟ ᱴᱷᱤᱠ ᱠᱟᱛᱮ ᱚᱸᱰᱮ ᱜᱩᱴᱤ ᱠᱚ ᱫᱚᱦᱚ ᱠᱚᱣᱟ᱾ ᱟᱨ ᱡᱟᱦᱟᱸᱭ ᱢᱤᱰᱤᱞ ᱩᱲᱟᱹᱭᱮ, ᱢᱟᱱᱮ ᱚᱴᱟᱝᱮ, ᱩᱱᱤ ᱠᱚ ᱚᱱᱠᱟ ᱢᱟᱨᱮᱭᱟᱠᱚ ᱡᱚᱛᱚ ᱦᱚᱲ ᱛᱮ᱾ ᱡᱟᱜᱮᱭᱟᱠᱚ, ᱡᱟᱦᱟᱸᱭ ᱡᱟᱜᱮ ᱩᱱᱤ ᱡᱤᱛᱟᱹᱜᱼᱟᱭ᱾ ᱚᱱᱛᱮ ᱠᱷᱚᱱ ᱠᱚ ᱢᱤᱨᱟᱭᱟ, ᱢᱟᱱᱮ ᱢᱤᱨᱟ ᱠᱚ ᱢᱮᱛᱟᱜᱼᱟ ᱟᱞᱮ ᱥᱮᱱ ᱫᱚ᱾ ᱚᱱᱛᱮ ᱠᱷᱚᱱ ᱢᱟᱱᱮ ᱜᱩᱴᱤ ᱠᱚ ᱜᱤᱰᱤ ᱠᱚᱣᱟ ᱠᱚ, ᱟᱨ ᱡᱟᱦᱟᱸᱭ ᱜᱮ ᱚᱱᱟ ᱢᱤᱰᱤᱞ ᱠᱷᱚᱱ ᱡᱷᱟᱹᱞᱚᱜᱼᱟᱭ, ᱩᱱᱤ ᱢᱟᱲᱟᱝ ᱢᱟᱨᱟᱭ, ᱟᱨ ᱡᱟᱦᱟᱸᱭ ᱡᱚᱛᱚ ᱠᱷᱚᱱ ᱥᱩᱨᱩᱜᱼᱟᱭ, ᱩᱱᱤ ᱢᱟᱨᱟᱭ ᱯᱚᱨᱮ᱾ ᱜᱩᱴᱤ ᱠᱚ ᱦᱟᱨᱟ ᱠᱮᱫᱮᱭᱟ᱾ भाई, यहाँ पे क्या हो रहा भाई? ᱦᱟᱨᱟ ᱟᱹᱜᱩ ᱠᱚᱢᱮ ᱜᱩᱴᱤ᱾ ᱦᱮᱸ, ᱪᱟᱵᱟᱭᱮᱱᱟ ᱠᱚ ᱜᱩᱴᱤ ᱫᱚ᱾ ᱪᱟᱵᱟᱭᱮᱱᱟ ᱠᱚ? ᱛᱚ ᱪᱤᱠᱟᱹ, ᱚᱠᱟ ᱠᱷᱚᱱᱮᱢ ᱟᱹᱜᱩ ᱠᱚᱣᱟ ᱱᱤᱛᱚᱜ ᱛᱚᱵᱮ? ᱟᱨ ᱠᱟᱹᱴᱤᱡ ᱵᱟᱫᱮ ᱠᱤᱨᱤᱧ ᱦᱩᱭᱩᱜᱼᱟ᱾ ᱚᱠᱟᱨᱮᱢ ᱠᱤᱨᱤᱧ ᱠᱚᱣᱟ? ᱫᱚᱠᱟᱱ ᱨᱮ᱾ ᱛᱤᱱᱟᱹᱜ ᱠᱟᱛᱮ? ᱦᱮᱸ, 1 ᱴᱟᱠᱟ ᱨᱮᱱᱟᱜ ᱯᱩᱱᱭᱟ᱾ ᱟᱪᱪᱷᱟ, 1 ᱴᱟᱠᱟ ᱯᱩᱱᱭᱟ᱾ ᱟᱨ ᱢᱩᱠᱮᱥ ᱴᱷᱮᱱ ᱩᱫᱷᱟᱨ ᱦᱟᱛᱟᱣ ᱢᱮ᱾ ᱢᱩᱠᱮᱥ ᱴᱷᱮᱱ ᱩᱫᱷᱟᱨ ᱦᱟᱛᱟᱣ ᱢᱮ, ᱢᱩᱠᱮᱥ ᱴᱷᱮᱱ ᱯᱩᱨᱟᱹᱭ ᱡᱤᱛᱟᱹᱜ ᱠᱟᱱᱟ᱾ ᱩᱱᱤ ᱵᱟᱝ ᱮᱢᱚᱜᱼᱟ᱾ ᱵᱟᱨ ᱦᱚᱲ ᱫᱚ ᱫᱚᱨᱥᱚᱠ᱾ ᱪᱮ ᱟᱹᱵᱤᱱ ᱵᱟᱹᱵᱤᱱ ᱠᱷᱮᱞᱮ? ᱜᱩᱴᱤ ᱵᱟᱹᱱᱩᱜ ᱠᱚᱣᱟ᱾ ᱜᱩᱴᱤ ᱵᱟᱹᱱᱩᱜ ᱠᱚᱣᱟ? ᱠᱤᱨᱤᱧ ᱠᱚᱵᱤᱱ ᱭᱟ᱾ ᱦᱮᱸ ᱴᱟᱠᱟ᱾ ᱴᱟᱴᱩ᱾ ᱪᱮᱫ ᱧᱩᱛᱩᱢ ᱟᱢᱟᱜ? ᱥᱟᱞᱠᱷᱩ᱾ ᱟᱢ ᱵᱟᱢ ᱠᱷᱮᱞᱮ? ᱥᱠᱩᱞ ᱪᱟᱞᱟᱜ ᱢᱮ ᱫᱩ᱾ ᱜᱩᱴᱤ ᱠᱷᱮᱞᱮᱢ ᱧᱮᱞᱮ᱾ ᱛᱤᱨᱮᱢ ᱪᱟᱞᱟᱜᱼᱟ ᱥᱠᱩᱞ? ᱪᱟᱞᱟᱜ ᱢᱮ, ᱪᱟᱞᱟᱜ ᱢᱮ ᱫᱩ᱾ ᱚᱲᱟᱜ ᱥᱮᱱ ᱦᱮᱡ ᱦᱩᱭᱱᱟ᱾ ᱟᱫᱚ ᱠᱟᱹᱴᱤᱡ ᱨᱮᱸᱜᱮᱡ ᱠᱟᱱᱟ, ᱫᱟᱠᱟ ᱵᱚᱱ ᱡᱚᱢᱟ ᱠᱟᱹᱴᱤᱡ᱾ ᱟᱞᱮ ᱪᱷᱩᱴᱩ ᱠᱷᱮᱞ ᱮ ᱱᱤᱛᱚᱜ᱾ ᱪᱮᱫ ᱜᱟᱹᱰᱤ ᱠᱟᱱᱟ ᱪᱷᱩᱴᱩ ᱚᱱᱟ? ᱯᱩᱞᱤᱥ ᱜᱟᱹᱰᱤ? ᱪᱮᱫ ᱜᱟᱹᱰᱤ ᱠᱟᱱᱟ? ᱡᱚᱞ ᱡᱟᱦᱟᱡᱽ? ᱡᱚᱞ ᱡᱟᱦᱟᱡᱽ᱾ ᱟᱨ ᱥᱩᱱᱩᱡ ᱛᱟᱢ ᱫᱮᱭᱟ? ᱫᱚᱢᱮ ᱥᱩᱱᱩᱡ ᱛᱟᱢ? ᱥᱩᱱᱩᱡ ᱡᱚᱛ ᱠᱟᱭ ᱢᱮ ᱱᱤ ᱠᱟᱹᱴᱤᱡ᱾ ᱢᱮᱰᱟᱢ ᱴᱟᱜ ᱧᱮᱞᱮ ᱪᱤᱠᱟᱹᱭᱮᱫ ᱱᱚᱛᱮ ᱨᱮ᱾ ᱫᱟᱠᱟ ᱩᱛᱩ ᱠᱚ ᱤᱥᱤᱱ ᱱᱟ ᱥᱮ ᱵᱟᱝ? ᱜᱤᱫᱽᱨᱟᱹ ᱠᱤᱱ ᱠᱷᱮᱞ᱾ ᱢᱤᱫᱴᱟᱝ ᱡᱟᱫᱩ ᱧᱮᱞ ᱵᱮᱱ, ᱢᱤᱫᱴᱟᱝ ᱜᱤᱫᱽᱨᱟᱹ ᱱᱤᱛᱚᱜ ᱵᱚᱞᱚ ᱟᱠᱟᱱᱟᱭ ᱵᱷᱤᱛᱤᱨ ᱨᱮ, ᱟᱨ ᱱᱩᱭ ᱰᱟᱹᱯᱩᱜ ᱟᱠᱟᱫ ᱛᱮ᱾ ᱮᱭ, ᱮᱭ᱾ ᱪᱤᱠᱟᱹᱭ ᱠᱟᱱᱟᱢ ᱭᱟ? ᱮᱱᱮᱡ ᱡᱟᱫᱩ᱾ ᱰᱟᱯᱚᱫ ᱟᱠᱟᱱᱟᱭ ᱜᱤᱫᱽᱨᱟᱹ ᱴᱟᱜ᱾ भाई, यहाँ पे क्या हो रहा भाई? ᱰᱤᱭᱩᱴᱤ ᱦᱮᱡ ᱦᱩᱭ ᱠᱟᱱᱟ, ᱟᱨ ᱰᱤᱭᱩᱴᱤ ᱠᱷᱚᱱ ᱱᱤᱛᱚᱜ ᱠᱟᱹᱴᱤᱡ ᱜᱟᱹᱰᱤ ᱪᱟᱞᱟᱣᱮᱫ ᱟᱹᱞᱤᱧ ᱜᱤᱫᱽᱨᱟᱹ ᱴᱟᱜ᱾ ᱛᱮ ᱪᱟᱞᱟᱜ ᱟᱨ ᱫᱟᱬᱟᱱ ᱠᱟᱱᱟᱞᱤᱧ᱾ ᱟᱨ ᱢᱟᱲᱟᱝ ᱥᱮᱫ ᱨᱮ ᱰᱮᱢ ᱢᱮᱱᱟᱜᱼᱟ, ᱚᱱᱛᱮ ᱨᱮ ᱠᱟᱹᱴᱤᱡ ᱠᱟᱹᱴᱤᱡ ᱧᱮᱞᱚᱜ ᱠᱟᱱᱟ ᱫᱤᱞᱞᱤ ᱨᱮᱱᱟᱜ ᱵᱟᱭᱯᱟᱥ ᱨᱳᱰ᱾ ᱜᱟᱰᱟ ᱨᱮ ᱫᱟᱜ ᱮ ᱟᱲᱟᱜ ᱟᱠᱟᱫ ᱯᱟᱞᱮ ᱰᱮᱢ ᱨᱮ ᱧᱮᱞᱚᱜ ᱠᱟᱱᱟ ᱚᱱᱠᱟ᱾ ᱪᱟᱱᱰᱤᱞ ᱰᱮᱢ ᱴᱟᱜ ᱚᱸᱰᱮ ᱢᱮᱱᱟᱜᱼᱟ ᱢᱟᱲᱟᱝ ᱨᱮ᱾ ᱛᱤᱱᱟᱹᱜ ᱢᱟᱱᱮ ᱩᱱᱟᱹᱜ ᱵᱮᱥ ᱠᱞᱤᱭᱟᱨ ᱵᱟᱝ ᱧᱮᱞᱚᱜ ᱠᱟᱱᱟ᱾ ᱪᱟᱨᱴᱟ ᱥᱮ ᱛᱤᱱᱟᱹᱜ ᱴᱟ ᱜᱮᱴ ᱟᱲᱟᱜ ᱟᱠᱟᱫᱼᱟᱭ᱾ ᱚᱱᱟᱛᱮ ᱠᱟᱹᱴᱤᱡ ᱜᱟᱰᱟ ᱨᱮ ᱫᱟᱜ ᱵᱮᱥᱤ ᱠᱟᱱᱟ᱾ ᱪᱚᱞᱚ ᱛᱚᱵᱮ ᱧᱮᱞ ᱟᱵᱚᱱ ᱚᱠᱟ ᱥᱮᱱ ᱵᱚ ᱪᱟᱞᱟᱜ ᱠᱟᱱᱟ᱾ ᱱᱤᱛᱚᱜ ᱫᱚ ᱥᱮᱴᱮᱨ ᱦᱩᱭᱱᱟ ᱜᱳᱞᱢᱩᱨᱤ᱾ ᱜᱳᱞᱢᱩᱨᱤ ᱨᱤᱧ ᱥᱮᱴᱮᱨ ᱟᱠᱟᱱᱟ᱾ ᱱᱚᱜᱼᱚᱭ ᱱᱚᱛᱮ ᱥᱤᱫᱷᱟ ᱱᱚᱛᱮ ᱫᱚ ᱪᱟᱞᱟᱣ ᱟᱠᱟᱱᱟ, ᱥᱟᱠᱪᱤ ᱪᱟᱞᱟᱣ ᱟᱠᱟᱱᱟ᱾ ᱟᱨ ᱚᱱᱮ ᱵᱳᱨᱰ ᱞᱟᱜᱟᱣ ᱢᱮᱱᱟᱜᱼᱟ᱾ ᱟᱨ ᱱᱚᱣᱟ ᱨᱟᱥᱛᱟ ᱴᱟᱜ ᱫᱚ ᱪᱟᱞᱟᱣ ᱟᱠᱟᱱᱟ ᱴᱮᱞᱠᱳ, ᱴᱮᱞᱠᱳ ᱥᱮᱱ᱾ ᱛᱤᱱᱟᱹᱜ ᱜᱷᱟᱹᱲᱤᱡ ᱱᱟᱜ ᱱᱚᱛᱮ ᱨᱮ ᱛᱟᱦᱮᱱ ᱦᱩᱭᱩᱜ ᱠᱟᱱᱟ, ᱧᱮᱞ ᱦᱩᱭᱩᱜ ᱠᱟᱱᱟ᱾ ᱱᱤᱛᱚᱜ ᱯᱷᱤᱞᱦᱟᱞ ᱯᱩᱡᱟ ᱥᱩᱭᱤᱴᱥ ᱨᱮ ᱢᱤᱫ ᱦᱚᱲ ᱦᱤᱡᱩᱜ ᱠᱟᱱᱟᱭ ᱱᱟᱜ, ᱚᱸᱰᱮ ᱞᱤᱧ ᱛᱟᱺᱜᱤ ᱟᱠᱟᱫᱮᱭᱟ᱾ ᱛᱤᱨᱮ ᱦᱤᱡᱩᱜ ᱠᱟᱱᱟᱭ, ᱚᱠᱟ ᱥᱮᱱ ᱪᱟᱞᱟᱜ ᱦᱩᱭᱩᱜ ᱠᱟᱱᱟ ᱱᱟᱜ, ᱪᱚᱞᱚ ᱵᱷᱤᱰᱤᱭᱳ ᱨᱮ ᱡᱚᱲᱟᱣ ᱛᱟᱦᱮᱱ ᱯᱮ ᱱᱟᱜ, ᱧᱮᱞᱟᱵᱚᱱ᱾ ᱯᱩᱡᱟ ᱥᱩᱭᱤᱴ ᱵᱚ ᱵᱚᱞᱚᱜᱼᱟ ᱟᱨ ᱱᱚᱰᱮ ᱵᱚ ᱡᱚᱢᱟ ᱠᱟᱹᱴᱤᱡ᱾ ᱪᱮᱫ ᱠᱚᱠᱚ ᱠᱷᱟᱣᱟᱧ ᱠᱟᱱᱟ ᱱᱟᱜ ᱟᱯᱮ᱾ ᱵᱮᱥ ᱵᱮᱥ ᱡᱚᱢᱟᱜ ᱠᱚ ᱢᱮᱱᱟᱜᱼᱟ᱾ ᱪᱮᱫ ᱪᱮᱛᱟᱱ ᱥᱮᱱ ᱪᱟᱞᱟᱜ ᱦᱩᱭᱩᱜᱼᱟ, ᱮᱴᱟᱜ ᱮᱴᱟᱜ ᱥᱮᱱ ᱜᱤᱧ ᱪᱟᱞᱟᱜ ᱠᱟᱱᱟ᱾ ᱫᱟᱠᱟ ᱵᱚᱱ ᱡᱚᱢᱟ᱾ ᱫᱟᱠᱟ ᱡᱚᱢᱟ ᱵᱚᱱ, ᱩᱥᱠᱮ ᱵᱟᱫ ᱵᱚᱱ ᱧᱟᱯᱟᱢᱟ᱾ ᱦᱩᱭᱱᱟ, ᱱᱤᱛᱚᱜ ᱫᱚ ᱚᱰᱚᱠ ᱦᱩᱭᱩᱜ ᱠᱟᱱᱟ ᱜᱟᱹᱰᱤ ᱨᱮ᱾ ᱫᱟᱠᱟ ᱵᱮᱥ ᱜᱮ ᱛᱟᱦᱮᱸ ᱞᱮᱱᱟ, ᱩᱛᱩ ᱠᱚᱜᱮ ᱫᱚᱢᱮ ᱛᱟᱦᱮᱸ ᱞᱮᱱᱟ᱾ ᱪᱚᱞᱚ ᱛᱚᱵᱮ, ᱱᱤᱛᱚᱜ ᱫᱚ ᱚᱰᱚᱠ ᱟᱵᱚᱱ ᱵᱟᱦᱨᱮ᱾ ᱡᱤᱭᱳ ᱯᱟᱢᱯ ᱨᱮ ᱥᱩᱱᱩᱢ ᱯᱮᱨᱮᱡ ᱦᱩᱭᱩᱜ ᱠᱟᱱᱟ᱾ ᱟᱞᱮ ᱫᱚ ᱦᱟᱨ ᱵᱟᱨ ᱡᱤᱭᱳ ᱯᱟᱢᱯ ᱨᱮᱜᱮ ᱥᱩᱱᱩᱢ ᱞᱮ ᱯᱮᱨᱮᱡᱟ᱾ ᱟᱨ ᱡᱟᱦᱟᱸ ᱛᱤᱱᱟᱹᱜ ᱜᱟᱹᱰᱤ ᱠᱚᱯᱮ ᱪᱟᱞᱟᱭᱟ, ᱡᱤᱭᱳ ᱯᱟᱢᱯ ᱨᱮ ᱠᱟᱹᱴᱤᱡ ᱥᱩᱱᱩᱢ ᱯᱮ ᱯᱮᱨᱮᱡᱟ, ᱴᱷᱤᱠ ᱟᱪᱷᱮ? ᱡᱤᱭᱳ ᱯᱟᱢᱯ ᱨᱮ ᱥᱩᱱᱩᱢ ᱯᱮᱨᱮᱡ ᱞᱮᱠᱷᱟᱱ ᱢᱟᱭᱞᱮᱡᱽ ᱵᱮᱥ ᱮᱢᱟᱭ᱾ ᱟᱹᱞᱤᱧ ᱡᱩᱫᱤ ᱮᱴᱟᱜ ᱠᱚᱨᱮ ᱥᱩᱱᱩᱢ ᱞᱤᱧ ᱯᱮᱨᱮᱡᱟ, ᱛᱚ ᱟᱹᱞᱤᱧᱟᱜ ᱜᱟᱹᱰᱤ ᱨᱮ 13.5, 14 ᱢᱟᱭᱞᱮᱡᱽ ᱮᱢᱟᱭ᱾ ᱟᱨ ᱡᱩᱫᱤ ᱡᱤᱭᱳ ᱯᱟᱢᱯ ᱞᱤᱧ ᱯᱮᱨᱮᱡᱟ, ᱮᱱᱠᱷᱟᱱ 15 ᱯᱞᱟᱥ, 15, 15.5, ᱢᱤᱫ ᱫᱷᱟᱣ ᱫᱚ 16 ᱫᱷᱟᱹᱵᱤᱡ ᱢᱟᱭᱞᱮᱡᱽ ᱮᱢᱟᱭ᱾ ᱛᱚ ᱵᱮᱥᱟ, ᱚᱱᱟᱛᱮ ᱡᱤᱭᱳ ᱯᱟᱢᱯ ᱨᱮᱜᱮ ᱥᱩᱱᱩᱢ ᱞᱤᱧ ᱯᱮᱨᱮᱡᱟ ᱟᱹᱞᱤᱧ ᱫᱚ᱾ ᱠᱟᱹᱢᱤ ᱠᱷᱚᱱᱤᱧ ᱦᱮᱡ ᱮᱱᱟ, ᱵᱚᱞ ᱠᱷᱮᱞ ᱵᱚ ᱪᱟᱞᱟᱜᱼᱟ᱾ ᱡᱩᱛᱟᱹ ᱠᱚᱧ ᱥᱟᱵ ᱠᱮᱫ, ᱪᱚᱞᱚ ᱛᱚᱵᱮ ᱵᱚᱞ ᱠᱷᱮᱞ ᱵᱚ ᱪᱟᱞᱟᱜᱼᱟ ᱠᱟᱹᱴᱤᱡ᱾ ᱫᱮᱭᱟ, ᱡᱷᱚᱞᱟ ᱫᱮ ᱢᱤᱫᱴᱟᱝ ᱫᱮ ᱡᱚᱞᱫᱤ᱾ ᱦᱮᱡ ᱦᱩᱭ ᱠᱟᱱᱟ ᱥᱟᱥᱚᱱᱰᱤ, ᱥᱟᱥᱚᱱᱰᱤ ᱵᱚᱞ ᱠᱷᱮᱞ᱾ ᱤᱧ ᱟᱞᱮ ᱟᱹᱛᱩ ᱨᱮᱱᱟᱜ ᱜᱚᱰᱟᱧ ᱧᱮᱞ ᱧᱮᱞᱮᱫ ᱠᱚᱣᱟ, ᱚᱱᱠᱟ ᱵᱟᱹᱱᱩᱜ ᱠᱚᱣᱟ᱾ ᱱᱚᱰᱮ ᱢᱮᱪ ᱠᱷᱮᱞ ᱠᱚ ᱦᱮᱡ ᱠᱟᱱᱟ ᱥᱟᱥᱚᱱᱰᱤ᱾ ᱯᱞᱮᱭᱟᱨ ᱠᱚ ᱡᱷᱚᱛᱚ ᱠᱚ ᱦᱮᱡ ᱟᱠᱟᱱᱟ᱾ ᱟᱨ ᱱᱚᱛᱮ ᱠᱷᱚᱱ ᱦᱟᱱᱛᱮ ᱨᱮ ᱯᱞᱮᱭᱟᱨ ᱠᱚ ᱟᱨᱚ ᱢᱮᱱᱟᱜ ᱠᱚᱣᱟ ᱠᱟᱝᱞᱟᱰᱤ ᱨᱤᱱᱤᱡ᱾ ᱠᱟᱝᱞᱟᱰᱤ ᱥᱟᱞᱟᱜ ᱢᱮᱪ ᱠᱚ ᱠᱷᱮᱞ ᱮᱫᱼᱟ᱾ ᱪᱚᱞᱚ ᱛᱚᱵᱮ, ᱰᱨᱮᱥ ᱟᱵᱚᱱ, ᱠᱷᱮᱞ ᱟᱵᱚᱱ ᱱᱤᱛᱚᱜ ᱢᱮᱪ᱾ ᱢᱮᱪ ᱠᱷᱮᱞ ᱠᱟᱛᱮ ᱫᱚ ᱚᱲᱟᱜ ᱦᱮᱡ ᱦᱩᱭᱱᱟ᱾ ᱠᱟᱝᱞᱟᱰᱤ ᱥᱟᱞᱟᱜ ᱢᱮᱪ ᱞᱮ ᱠᱷᱮᱞ ᱠᱮᱫ ᱥᱟᱥᱚᱱᱰᱤ ᱢᱚᱭᱫᱟᱱ ᱨᱮ᱾ ᱵᱮᱥ ᱜᱮᱞᱮ ᱠᱷᱮᱞ ᱠᱮᱫ᱾ ᱟᱨ ᱱᱤᱛᱚᱜ ᱚᱲᱟᱜ ᱨᱮ ᱵᱮᱱᱟᱜ ᱠᱟᱱᱟ ᱯᱚᱠᱚᱲᱤ᱾ ᱦᱮᱸ ᱪᱷᱳᱴᱳ, ᱯᱚᱠᱚᱲᱤ ᱵᱮᱱᱟᱜ ᱠᱟᱱᱟ ᱛᱟᱞᱮ᱾ ᱪᱮᱫ ᱪᱷᱳᱴᱳ? ᱪᱮᱫ ᱡᱚᱢᱟᱜ? ᱞᱟᱡᱟᱜ ᱠᱟᱱᱟ ᱞᱮ ᱪᱷᱳᱴᱳ ᱛᱟᱞᱮ ᱫᱚ, ᱡᱚᱢᱟᱜ ᱵᱟᱝᱛᱮ ᱵᱟᱲᱟᱭ᱾ ᱦᱮᱸ, ᱯᱚᱠᱚᱲᱤ ᱵᱮᱱᱟᱜ ᱠᱟᱱᱟ, ᱟᱨ ᱢᱟᱢᱤ ᱯᱚᱠᱚᱲᱤ ᱵᱮᱱᱟᱣᱮᱫ᱾ ᱱᱚᱜᱼᱚᱭ ᱯᱚᱠᱚᱲᱤ ᱵᱮᱱᱟᱜ ᱠᱟᱱᱟ, ᱯᱚᱠᱚᱲᱤ ᱡᱚᱢ ᱦᱩᱭᱩᱜᱼᱟ᱾ ᱟᱨ ᱚᱱᱟ ᱯᱚᱨᱮ ᱡᱤᱞ ᱩᱛᱩ ᱦᱩᱭᱩᱜᱼᱟ᱾ ᱪᱮᱫ ᱞᱮᱠᱟ ᱩᱛᱩᱭᱟᱹᱧ ᱡᱤᱞ ᱠᱟᱹᱴᱤᱡ ᱧᱮᱞᱟᱵᱚᱱ᱾ ᱡᱤᱞ ᱩᱛᱩ ᱥᱩᱨᱩᱭᱮᱱᱟ, ᱥᱩᱱᱩᱢ ᱠᱚ ᱞᱚᱞᱚ ᱠᱟᱛᱮ ᱯᱮᱸᱭᱟᱡᱽ ᱮᱢ ᱦᱩᱭᱱᱟ᱾ ᱯᱮᱸᱭᱟᱡᱽ ᱠᱟᱹᱴᱤᱡ ᱠᱟᱹᱴᱤᱡ ᱟᱨᱟᱜ ᱮᱱᱟ, ᱰᱷᱮᱨ ᱟᱨᱟᱜ ᱮᱱᱟ ᱯᱮᱸᱭᱟᱡᱽ᱾ ᱟᱫᱟ ᱨᱟᱹᱥᱩᱱ ᱮᱢ ᱦᱩᱭᱱᱟ ᱱᱤᱛᱚᱜ᱾ ᱟᱨ ᱨᱚᱸᱜᱚᱭᱮᱱᱟ ᱥᱮ ᱪᱤᱠᱟᱹᱭᱮᱱᱟ? ᱢᱟ ᱜᱷᱟᱱᱴᱟ ᱢᱮ ᱡᱚᱛᱚ᱾ ᱟᱨ ᱵᱩᱞᱩᱝ ᱠᱚ ᱮᱢ ᱦᱩᱭᱱᱟ, ᱵᱷᱟᱹᱡᱤ ᱦᱩᱭᱩᱜᱼᱟ ᱵᱮᱥ ᱠᱟᱛᱮ᱾ ᱱᱚᱣᱟ ᱫᱚ ᱫᱮᱥᱤ ᱥᱤᱢ ᱡᱤᱞ ᱠᱟᱱᱟ, ᱟᱨᱟᱜ ᱜᱮ ᱧᱮᱞᱚᱜ ᱠᱟᱱᱟ ᱚᱱᱟᱛᱮ᱾ ᱱᱤᱛᱚᱜ ᱠᱟᱹᱴᱤᱡ ᱫᱟᱜ ᱠᱚ ᱚᱰᱚᱝ ᱮᱱᱟ, ᱵᱩᱞᱩᱝ ᱠᱚ ᱮᱢ ᱠᱟᱜ ᱠᱷᱟᱱ᱾ ᱵᱟᱝ ᱫᱚ ᱧᱟᱢ ᱠᱚᱢ᱾ ᱪᱮᱫ? ᱟᱨ ᱱᱩᱭ ᱱᱤᱛᱚᱜ ᱪᱤᱯᱥ ᱮ ᱡᱚᱢᱮᱫᱼᱟ᱾ ᱫᱚᱢᱮ ᱥᱤᱵᱤᱞ ᱠᱟᱱᱟ᱾ ᱦᱮᱸ? ᱫᱚᱢᱮ ᱥᱤᱵᱤᱞ ᱠᱟᱱᱟ᱾ ᱚᱠᱚᱭ ᱞᱟᱹᱭᱟᱢ ᱠᱟᱱᱟ ᱥᱤᱵᱤᱞᱟ? ᱜᱤᱫᱽᱨᱟᱹ ᱞᱮᱠᱟ ᱱᱤᱛᱚᱜ ᱪᱤᱯᱥ ᱮᱢ ᱡᱚᱢᱮᱫᱼᱟ᱾ ᱜᱤᱫᱽᱨᱟᱹ ᱠᱚ ᱡᱚᱢᱟ ᱥᱮ? ᱚᱠᱟᱨᱤᱧ ᱜᱷᱟᱱᱴᱟᱭᱟ? ᱢᱚᱥᱞᱟ ᱠᱚ ᱮᱢᱟᱜ ᱦᱩᱭᱩᱜ ᱠᱟᱱᱟ ᱱᱤᱛᱚᱜ᱾ ᱱᱚᱣᱟ ᱫᱚ ᱠᱟᱱᱟ ᱢᱤᱴ ᱢᱚᱥᱟᱞᱟ᱾ ᱤᱱᱟᱹᱜ ᱜᱮ ᱮᱢᱚᱜ ᱢᱮ᱾ ᱠᱚᱛᱚ ᱮᱢᱟᱜ ᱠᱟᱱᱟ? ᱢᱤᱴ ᱢᱚᱥᱞᱟ ᱢᱮᱱᱟᱜᱼᱟ᱾ ᱟᱨ ᱚᱱᱟ ᱪᱮᱫ ᱮᱢᱟᱜ ᱠᱟᱱᱟ? ᱡᱤᱨᱟ ᱯᱟᱣᱰᱟᱨ᱾ ᱵᱟᱝ᱾ ᱡᱤᱨᱟ ᱯᱟᱣᱰᱟᱨ ᱛᱚ, ᱚᱱᱟ ᱜᱳᱞᱠᱤ ᱯᱟᱣᱰᱟᱨ ᱠᱟᱱᱟ᱾ ᱜᱳᱞᱠᱤ ᱯᱟᱣᱰᱟᱨ᱾ ᱜᱳᱞᱠᱤ ᱯᱟᱣᱰᱟᱨ ᱮ ᱮᱢᱟᱜ ᱠᱟᱱᱟ ᱠᱟᱹᱴᱤᱡ ᱡᱷᱟᱞ ᱞᱟᱹᱜᱤᱫ᱾ ᱱᱚᱣᱟ ᱠᱟᱱᱟ ᱥᱟᱥᱟᱝ᱾ ᱢᱟᱹᱨᱤᱪ ᱠᱚᱢ ᱨᱤᱫ ᱟᱠᱟᱫᱼᱟ ᱥᱮ ᱵᱟᱝ ᱚᱱᱟ ᱥᱟᱞᱟᱜ, ᱟᱫᱟ ᱨᱟᱹᱥᱩᱱ ᱥᱟᱞᱟᱜ? ᱨᱤᱫ ᱟᱠᱟᱫ ᱜᱮᱭᱟ᱾ ᱦᱮᱨᱮᱞ ᱢᱟᱹᱨᱤᱪ᱾ ᱪᱮᱫ ᱠᱟᱱᱟ ᱚᱱᱟ? ᱱᱚᱣᱟ ᱫᱷᱟᱹᱱᱤᱭᱟᱹ ᱯᱟᱣᱰᱟᱨ᱾ ᱡᱤᱨᱟᱹ ᱠᱟᱹᱴᱤᱡ ᱠᱟᱹᱴᱤᱡ ᱡᱚᱛᱚ ᱠᱚ᱾ ᱪᱟᱵᱟᱭᱮᱱᱟ ᱡᱤᱨᱟᱹ᱾ ᱛᱚ ᱜᱷᱟᱱᱴᱟᱭ ᱦᱩᱭᱩᱜᱼᱟ᱾ ᱟᱨ ᱪᱤᱠᱮᱱ ᱢᱟᱥᱟᱞᱟ ᱟᱨ ᱜᱚᱨᱚᱢ ᱢᱟᱥᱟᱞᱟ ᱯᱟᱣᱰᱟᱨ ᱠᱚ ᱵᱟᱹᱠᱤ ᱢᱮᱱᱟᱜᱼᱟ ᱮᱢ᱾ ᱛᱤᱨᱮᱢ ᱮᱢᱟ ᱚᱱᱟ ᱠᱚᱫᱚ? ᱦᱮᱸ? ᱜᱷᱟᱱᱴᱟ ᱮᱢ᱾ ᱪᱮᱫ ᱞᱮᱠᱟ ᱪᱚᱝ ᱱᱟᱜ ᱥᱤᱵᱤᱞᱟ᱾ ᱩᱛᱩᱭᱮᱫᱼᱟ ᱞᱤᱧ ᱵᱟᱨ ᱦᱚᱲ ᱛᱮ ᱨᱚᱸᱜᱚ ᱦᱚᱪᱚ ᱠᱟᱜ ᱞᱤᱧ ᱯᱮᱸᱭᱟᱡᱽ ᱢᱟᱲᱟᱝ ᱨᱮᱜᱮ᱾ ᱛᱟᱦᱞᱮ ᱢᱮᱱᱟᱜᱼᱟ ᱜᱚᱨᱚᱢ ᱢᱟᱥᱟᱞᱟ, ᱱᱚᱣᱟ ᱫᱚ ᱪᱤᱠᱮᱱ ᱢᱟᱥᱟᱞᱟ, ᱱᱚᱣᱟ ᱠᱚ ᱡᱚᱛᱚ ᱮᱢᱟᱜ ᱦᱩᱭᱩᱜᱼᱟ, ᱡᱚᱛᱚ ᱮᱢᱟᱜ ᱦᱩᱭᱩᱜᱼᱟ, ᱡᱚᱛᱚ ᱮᱢᱟᱜ ᱢᱮ᱾ ᱵᱮᱴᱟ, ᱥᱩᱱᱩᱢ ᱡᱚᱨᱚᱜ ᱢᱮ᱾ ᱦᱟᱱᱟ ᱪᱤᱠᱮᱱ ᱢᱟᱥᱟᱞᱟ᱾ ᱥᱤᱵᱤᱞ ᱜᱮ ᱧᱮᱞᱚᱜ ᱠᱟᱱᱟ᱾ ᱥᱤᱵᱤᱞ ᱠᱟᱱᱟ ᱥᱮ ᱵᱟᱝ ᱧᱮᱞ ᱦᱩᱭᱩᱜ ᱠᱟᱱᱟ᱾ ᱪᱮᱫ ᱠᱟᱱᱟ ᱪᱷᱩᱴᱩ? ᱪᱮᱫ ᱠᱟᱱᱟ? ᱦᱮᱸ? ᱚᱠᱚᱭ ᱮᱢᱟᱜ ᱢᱮᱭᱟᱭ? ᱟᱨ ᱥᱩᱱᱩᱡ ᱛᱟᱢ ᱡᱚᱨᱚᱜ ᱠᱟᱱ ᱫᱚ? ᱥᱩᱱᱩᱡ ᱡᱚᱫᱚᱜ ᱢᱮ ᱱᱮ᱾ ᱱᱮ ᱱᱚᱛᱮ ᱠᱚ ᱡᱚᱫᱚᱜ ᱢᱮ ᱥᱩᱱᱩᱡ᱾ ᱵᱮᱥ ᱠᱟᱛᱮ ᱡᱚᱫᱚᱜ ᱢᱮ, ᱦᱮᱸ? ᱟᱨᱚ ᱡᱚᱫᱚᱜ ᱢᱮ, ᱪᱮᱫ ᱞᱮᱠᱟᱢ ᱡᱚᱫ ᱮᱱᱟ? ᱵᱮᱥ ᱠᱟᱛᱮ ᱡᱚᱫᱚᱜ ᱢᱮ᱾ ᱱᱮ, ᱱᱮ, ᱱᱮ᱾ ᱦᱩᱭᱱᱟ? ᱠᱟᱨᱤᱜᱚᱨ ᱪᱮᱧᱡᱽ ᱮᱱᱟ ᱵᱷᱟᱭ᱾ ᱠᱟᱨᱤᱜᱚᱨ ᱪᱮᱧᱡᱽ᱾ ᱢᱮᱱ ᱠᱟᱨᱤᱜᱚᱨ ᱴᱟᱜ ᱱᱤᱛᱚᱜ ᱩᱛᱩᱭᱮᱫᱼᱟᱭ᱾ इधर देखिए ना मैडम, अरे चश्मा लगाइए ना मैडम। ᱱᱤᱛᱚᱜ ᱱᱚᱣᱟ ᱨᱮ ᱵᱷᱟᱹᱡᱤ ᱵᱟᱲᱟ ᱠᱟᱛᱮ, ᱡᱚᱛᱚ ᱨᱮᱰᱤ ᱠᱟᱛᱮ ᱫᱟᱜ ᱮᱢ ᱦᱩᱭᱱᱟ᱾ ᱟᱨ ᱫᱮᱥᱤ ᱥᱤᱢ ᱡᱤᱞ ᱠᱟᱱᱟ ᱥᱮ, ᱮᱱᱠᱷᱟᱱ ᱠᱟᱹᱴᱤᱡ ᱜᱟᱱ ᱴᱟᱭᱤᱴ ᱜᱮᱭᱟ, ᱛᱚ ᱠᱩᱠᱟᱨ ᱨᱮ ᱮᱢ ᱢᱮᱥᱟ ᱦᱩᱭᱩᱜᱼᱟ ᱱᱤᱛᱚᱜ᱾ ᱱᱤᱛᱚᱜ ᱚᱱᱟ ᱠᱩᱠᱟᱨ ᱨᱮ ᱥᱩᱱᱩᱢ ᱮᱢ ᱦᱩᱭᱱᱟ ᱟᱨ ᱚᱱᱟ ᱡᱤᱞ ᱠᱚ ᱱᱚᱣᱟ ᱨᱮ ᱮᱢ ᱦᱩᱭᱩᱜᱼᱟ ᱟᱨ ᱦᱮᱰᱮᱡ ᱦᱩᱭᱩᱜᱼᱟ᱾ ᱮᱱᱠᱷᱟᱱ ᱯᱷᱟᱥᱴ ᱠᱞᱟᱥ ᱤᱥᱤᱱᱚᱜᱼᱟ ᱟᱨ ᱡᱚᱢ ᱦᱩᱭᱩᱜᱼᱟ᱾ ᱚᱱᱟ ᱦᱩᱭᱱᱟ ᱫᱮᱥᱤ ᱥᱴᱟᱭᱤᱞ, ᱱᱤᱭᱩ ᱥᱴᱟᱭᱤᱞ ᱫᱚ ᱩᱛᱩ ᱦᱩᱭᱩᱜ ᱠᱟᱱᱟ᱾ ᱠᱩᱠᱟᱨ ᱨᱮ ᱪᱚᱸᱫᱟ ᱦᱩᱭ ᱠᱟᱱᱟ ᱱᱤᱛᱚᱜ ᱟᱨ ᱥᱤᱴᱤ ᱦᱚᱪᱚ ᱦᱩᱭᱩᱜᱼᱟ ᱯᱩᱱ ᱢᱚᱬᱮ ᱫᱷᱟᱣ᱾ ᱚᱱᱟ ᱯᱚᱨᱮ ᱯᱩᱱ ᱢᱚᱬᱮ ᱫᱷᱟᱣ ᱛᱮ ᱵᱟᱝ ᱨᱮᱦᱚᱸ ᱧᱮᱞ ᱦᱩᱭᱩᱜᱼᱟ, ᱯᱩᱱ ᱢᱚᱬᱮ ᱫᱷᱟᱣ ᱛᱮ ᱡᱩᱫᱤ ᱤᱥᱤᱱᱚᱜ ᱠᱷᱟᱱ ᱴᱷᱤᱠ ᱜᱮᱭᱟ, ᱵᱟᱝᱠᱷᱟᱱ ᱠᱟᱹᱴᱤᱡ ᱵᱮᱥᱤ ᱫᱷᱟᱣ ᱥᱤᱴᱤ ᱦᱚᱪᱚ ᱦᱩᱭᱩᱜᱼᱟ ᱟᱨ ᱟᱬᱜᱚ ᱦᱩᱭᱩᱜᱼᱟ᱾ ᱡᱤᱞ ᱠᱚ ᱤᱥᱤᱱ ᱮᱱᱟ ᱟᱨ ᱧᱮᱞᱟᱵᱚᱱ ᱱᱤᱛᱚᱜ ᱪᱮᱫ ᱞᱮᱠᱟ ᱤᱥᱤᱱ ᱮᱱᱟ᱾ ᱰᱷᱮᱨ ᱫᱚ ᱥᱤᱴᱤ ᱦᱚᱪᱚ ᱦᱩᱭᱱᱟ, 10 ᱵᱟᱨ ᱜᱟᱱ ᱥᱤᱴᱤ ᱠᱮᱫ ᱜᱮᱭᱟ ᱯᱟᱞᱮ᱾ ᱨᱟᱥᱮ ᱢᱮᱱᱟᱜ ᱜᱮᱭᱟ᱾ ᱢᱟᱥᱮ ᱠᱟᱹᱴᱤᱡ ᱜᱷᱟᱱᱴᱟ ᱛᱟᱞᱟᱝ ᱢᱮᱥᱮ᱾ ᱧᱮᱞ ᱢᱮᱥᱮ ᱠᱩᱴᱤ ᱠᱚ ᱪᱮᱫ ᱞᱮᱠᱟ ᱱᱚᱨᱚᱢ ᱠᱟᱱᱟ ᱥᱮ ᱵᱟᱝ ᱧᱮᱞ ᱦᱩᱭᱩᱜᱼᱟ᱾ ᱨᱟᱥᱮ ᱠᱟᱹᱴᱤᱡ ᱨᱟᱥᱮ ᱜᱮᱭᱟ, ᱟᱨ ᱠᱟᱹᱴᱤᱡ ᱜᱟᱱ ᱟᱸᱡᱮᱫ ᱦᱚᱪᱚ᱾ ᱪᱮᱫ ᱤᱥᱤᱱ ᱠᱟᱱᱟ? ᱪᱮᱫ ᱞᱮᱠᱟ ᱧᱮᱞᱚᱜ ᱠᱟᱱᱟ ᱡᱤᱞ ᱠᱚ? ᱵᱮᱥ ᱜᱮ᱾ ᱩᱛᱩ ᱠᱚᱫᱚ ᱤᱥᱤᱱ ᱮᱱᱟ, ᱱᱤᱛᱚᱜ ᱫᱚ ᱡᱚᱢ ᱦᱩᱭᱩᱜᱼᱟ᱾ ᱟᱨ ᱵᱷᱤᱰᱤᱭᱳ ᱫᱚ ᱱᱚᱰᱮ ᱵᱚᱱ ᱢᱩᱪᱟᱹᱫᱟ, ᱡᱟᱹᱥᱛᱤ ᱫᱚ ᱵᱟᱵᱚ ᱞᱚᱢᱵᱟᱭᱟ᱾ ᱟᱨ ᱡᱟᱦᱟᱸᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱠᱷᱟᱱ ᱞᱟᱭᱤᱠ ᱟᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾